ᱦᱟᱭ, ᱦᱮᱞᱳ ᱵᱚᱭᱦᱟ᱾ ᱛᱤᱦᱤᱧ ᱫᱚ ᱱᱚᱜᱼᱚᱭ ᱟᱴᱷᱣᱟᱨ ᱫᱤᱱ ᱠᱟᱱᱟ᱾ ᱟᱫᱚ ᱱᱚᱜᱼᱚᱭ ᱥᱮᱛᱟᱜ ᱥᱮᱛᱟᱜ ᱪᱷᱩᱴᱟᱹᱣ ᱦᱩᱭ ᱠᱟᱱᱟ, ᱵᱞᱚᱜ ᱪᱷᱩᱴᱟᱹᱣ᱾ ᱱᱚᱜᱼᱚᱭ ᱠᱮᱵᱚᱞ ᱫᱚᱠᱟᱱ ᱠᱚ ᱠᱷᱩᱞᱟᱹᱭᱮᱫᱟ, ᱵᱟᱦᱟ ᱫᱚᱠᱟᱱ ᱦᱚᱸ ᱚᱸᱰᱮ ᱯᱮ ᱧᱮᱞ ᱧᱟᱢ ᱮᱫᱟ᱾ ᱱᱚᱣᱟ ᱫᱚ ᱜᱤᱛᱤᱞ ᱠᱚ ᱰᱷᱤᱨᱤ ᱟᱠᱟᱫᱼᱟ, ᱜᱤᱛᱤᱞ ᱰᱷᱤᱨᱤ ᱞᱟᱦᱟ ᱠᱟᱱᱟ᱾ ᱟᱨ ᱵᱟᱦᱟ ᱫᱚᱠᱟᱱ ᱫᱚ ᱚᱸᱰᱮ ᱥᱟᱢᱱᱮ ᱨᱮ ᱚᱸᱰᱮ ᱯᱮ ᱧᱮᱞ ᱧᱟᱢ ᱮᱫᱟ᱾ ᱟᱫᱚ ᱱᱚᱣᱟ ᱥᱟᱢᱱᱮ ᱥᱮᱫ ᱠᱟᱛᱮ ᱜᱮ ᱛᱟᱲᱟᱢ ᱤᱫᱤ ᱦᱩᱭᱩᱜ ᱠᱟᱱᱟ᱾ ᱱᱚᱸᱰᱮ ᱠᱷᱚᱡ ᱜᱮ ᱵᱞᱚᱜ ᱠᱚ ᱮᱦᱚᱵ ᱦᱩᱭᱩᱜ ᱠᱟᱱᱟ᱾ ᱛᱮᱦᱮᱧ ᱫᱚ ᱢᱚᱴᱟᱢᱩᱴᱤ ᱟᱹᱰᱤ ᱥᱟᱺᱜᱤᱧ ᱫᱚ ᱵᱟᱝ ᱪᱟᱞᱟᱜ ᱦᱩᱭᱩᱜᱼᱟ, ᱱᱤᱭᱟᱹ ᱯᱟᱥᱮ ᱥᱮᱫ ᱞᱮᱠᱟ ᱛᱮᱜᱮ᱾ ᱢᱟᱱᱮ ᱪᱮᱫᱟᱜ ᱵᱟᱝ, ᱚᱱᱟ ᱢᱮᱱ ᱨᱳᱰ ᱯᱟᱥᱮ ᱥᱮᱫ ᱞᱮᱠᱟ ᱛᱮᱜᱮ ᱛᱟᱲᱟᱢ ᱤᱫᱤ ᱦᱩᱭᱩᱜ ᱠᱟᱱᱟ᱾ ᱟᱨ ᱱᱚᱝᱠᱟ ᱛᱮᱜᱮ ᱠᱟᱛᱷᱟ ᱵᱟᱛᱟ ᱨᱚᱲ ᱤᱫᱤ ᱦᱩᱭᱩᱜ ᱠᱟᱱᱟ᱾ ᱱᱚᱜᱼᱚᱭ ᱱᱚᱣᱟ ᱚᱴᱳ ᱥᱟᱢᱱᱟ ᱥᱮᱫ ᱞᱮᱠᱟᱛᱮ᱾ ᱟᱨ ᱚᱸᱰᱮ ᱫᱚ ᱦᱳᱴᱮᱞ ᱠᱟᱱᱟ, ᱯᱮ ᱧᱮᱞ ᱧᱟᱢ ᱮᱫᱟ, ᱚᱸᱰᱮ ᱫᱚᱠᱚ ᱱᱟᱥᱛᱟᱜ ᱠᱟᱱᱟ᱾ ᱢᱟᱱᱮ ᱚᱸᱰᱮ ᱫᱚ ᱪᱷᱳᱴᱳ ᱢᱳᱴᱳ ᱢᱤᱫᱴᱮᱡ ᱯᱷᱩᱴᱯᱟᱹᱴᱤ ᱫᱚᱠᱟᱱ ᱠᱟᱱᱟ᱾ ᱱᱚᱣᱟ ᱥᱟᱢᱱᱮ ᱥᱮᱫ ᱜᱮ ᱪᱟᱞᱟᱜ ᱦᱩᱭᱩᱜ ᱠᱟᱱᱟ᱾ ᱟᱨ ᱚᱱᱟ ᱠᱚᱫᱚ ᱚᱸᱰᱮ ᱯᱮ ᱧᱮᱞ ᱧᱟᱢᱮᱫ ᱠᱟᱱ, ᱱᱚᱣᱟ ᱠᱚᱫᱚ ᱫᱚᱠᱟᱱ ᱯᱟᱹᱛᱤ ᱠᱟᱱᱟ᱾ ᱢᱟᱱᱮ ᱱᱚᱣᱟ ᱢᱮᱱ ᱨᱳᱰ ᱥᱟᱢᱱᱮ ᱠᱟᱱᱟ ᱛᱚ, ᱱᱚᱣᱟ ᱥᱟᱢᱱᱮ ᱨᱮ ᱵᱟᱭᱤᱠ ᱛᱮᱠᱚ ᱪᱟᱞᱟᱣ ᱦᱤᱡᱩᱜ ᱠᱟᱱᱟ᱾ ᱟᱫᱚ ᱦᱚᱸᱜᱼᱚ ᱱᱚᱝᱠᱟ ᱛᱮᱯᱮ ᱧᱮᱞ ᱮᱫᱟ, ᱫᱚᱠᱟᱱ ᱜᱟᱹᱰᱤ ᱠᱚ ᱛᱤᱸᱜᱩ ᱛᱷᱤᱨ ᱠᱟᱜᱼᱟ᱾ ᱟᱨ ᱟᱯᱱᱟᱨ ᱦᱚᱸ ᱢᱟᱱᱮ ᱦᱚᱸᱜᱼᱚᱭ ᱛᱟᱲᱟᱢ ᱤᱫᱤ ᱦᱩᱭᱩᱜ ᱠᱟᱱᱟ, ᱚᱸᱰᱮ ᱛᱷᱚᱲᱟ ᱞᱤᱡᱩ ᱧᱚᱜ ᱜᱮᱭᱟ᱾ ᱟᱫᱚ ᱚᱸᱰᱮ ᱠᱟᱛᱷᱟ ᱵᱟᱭ ᱨᱚᱲᱚᱜ ᱠᱟᱱᱟ᱾ ᱟᱫᱚ ᱱᱚᱜᱼᱚ ᱱᱚᱸᱰᱮ ᱠᱷᱚᱱ ᱱᱚᱜᱼᱚᱭ ᱱᱤᱛᱚᱜ ᱮᱦᱚᱵ ᱦᱩᱭᱩᱜ ᱠᱟᱱᱟ᱾ ᱟᱨ ᱱᱚᱣᱟ ᱫᱚ ᱦᱚᱸ ᱯᱮ ᱧᱮᱞ ᱧᱚᱜ ᱠᱟᱱᱟ ᱯᱟᱥᱮ ᱨᱮ, ᱱᱚᱣᱟ ᱫᱚ ᱯᱷᱞᱮᱴ ᱚᱲᱟᱜ ᱠᱟᱱᱟ, ᱢᱟᱨᱟᱝ 15 ᱛᱚᱞᱟ ᱵᱤᱞᱰᱤᱝ ᱨᱮ᱾ ᱚᱱᱟ ᱯᱟᱥᱮ ᱞᱮᱠᱟ ᱛᱟᱲᱟᱢ ᱤᱫᱤ ᱦᱩᱭᱩᱜ ᱠᱟᱱᱟ᱾ ᱚᱱᱟ ᱫᱚᱠᱟᱱ ᱠᱚ ᱟᱹᱣᱨᱤ ᱠᱚ ᱡᱷᱤᱡᱟ, ᱠᱮᱵᱚᱞ ᱜᱮ ᱥᱮᱛᱟᱜ ᱜᱚᱡ ᱠᱟᱱᱟ ᱢᱚᱴᱟᱢᱩᱴᱤ᱾ ᱦᱚᱸᱜᱼᱚ ᱱᱟ ᱫᱚᱠᱟᱱ ᱱᱚᱜᱼᱚᱭ ᱠᱮᱵᱚᱞ ᱠᱚ ᱡᱷᱤᱡ ᱫᱟ, ᱟᱨ ᱚᱱᱟ ᱠᱚᱫᱚ ᱟᱹᱣᱨᱤ ᱠᱚ ᱮᱦᱚᱵᱟ᱾ ᱱᱚᱣᱟ ᱠᱚᱫᱚ ᱥᱟᱠ ᱥᱚᱵᱽᱡᱤ ᱮᱢᱚᱱ ᱡᱟᱦᱟᱱᱟᱜ ᱥᱤᱱᱤ ᱠᱚ ᱯᱮᱠ ᱠᱟᱜᱼᱟ, ᱱᱩᱠᱩ ᱱᱤᱛ ᱠᱚ ᱠᱷᱩᱞᱟᱹᱭᱟ ᱫᱚᱠᱟᱱ ᱠᱚ᱾ ᱟᱨ ᱱᱚᱣᱟ ᱯᱟᱥᱮ ᱥᱮᱫ ᱠᱚ ᱛᱟᱲᱟᱢ ᱛᱮ ᱦᱚᱸᱜᱼᱚᱭ ᱛᱚᱯᱮ ᱧᱮᱞᱟ ᱩᱛᱩ ᱛᱮᱭᱟᱜ ᱫᱚᱠᱟᱱ ᱠᱟᱱᱟ᱾ ᱟᱨ ᱦᱚᱸᱜᱼᱚ ᱱᱟ ᱠᱚ ᱴᱟᱸᱜᱟᱣ ᱵᱟᱲᱟᱣ ᱠᱟᱜᱼᱟ, ᱱᱚᱣᱟ ᱫᱚ ᱪᱮᱫ ᱛᱮᱫ ᱠᱚᱪᱚ ᱠᱚ ᱢᱮᱛᱟᱜᱼᱟ ᱱᱚᱣᱟ ᱠᱚ, ᱛᱚᱵᱮ ᱟᱵᱚ ᱥᱮᱫ ᱧᱩᱛᱩᱢ ᱟᱞᱟᱫᱟ, ᱱᱚᱛᱮ ᱧᱩᱛᱩᱢ ᱟᱞᱟᱫᱟ᱾ ᱚᱸᱰᱮ ᱯᱮ ᱧᱮᱞ ᱧᱟᱢ ᱮᱫᱟ᱾ ᱟᱨ ᱚᱱᱠᱟ ᱛᱟᱲᱟᱢ ᱤᱫᱤ ᱦᱩᱭᱩᱜ ᱠᱟᱱᱟ᱾ ᱟᱨ ᱡᱚᱛᱚ ᱠᱤᱪᱷᱩ ᱤᱧᱟᱹᱜ ᱵᱞᱚᱜ ᱠᱚᱨᱮ ᱯᱮ ᱧᱮᱞ ᱵᱟᱲᱟ ᱟᱠᱟᱫ ᱜᱮ, ᱮᱠᱮᱱ ᱢᱮᱱ ᱨᱳᱰ ᱯᱟᱥᱮ ᱜᱟᱹᱰᱤ ᱜᱷᱚᱲᱟ ᱠᱚ ᱢᱮᱱᱟᱜᱼᱟ᱾ ᱟᱨ ᱢᱮᱱ ᱨᱳᱰ ᱨᱮ ᱛᱟᱲᱟᱢ ᱛᱮᱜᱮ ᱵᱞᱚᱜ ᱥᱩᱴ ᱤᱫᱤ ᱦᱩᱭᱩᱜᱼᱟ᱾ ᱤᱧᱟᱹᱜ ᱡᱚᱛᱚ ᱵᱷᱤᱰᱤᱭᱳ ᱯᱮ ᱥᱠᱤᱯᱟ, ᱡᱚᱛᱚ ᱨᱮᱜᱮ ᱤᱧᱟᱹᱜ ᱯᱮ ᱧᱮᱞ ᱧᱟᱢᱟ ᱡᱮ ᱨᱳᱰ ᱯᱟᱥᱮ ᱜᱟᱹᱰᱤ ᱜᱷᱚᱲᱟ, ᱚᱱᱟ ᱠᱚᱫᱚ ᱯᱮ ᱧᱟᱢ ᱜᱮᱭᱟ᱾ ᱟᱫᱚ ᱛᱮᱦᱮᱧ ᱫᱚ ᱱᱚᱰᱮ ᱠᱷᱚᱱ ᱟᱹᱰᱤ ᱥᱟᱺᱜᱤᱧ ᱫᱚ ᱵᱟᱝ ᱪᱟᱞᱟᱜ ᱦᱩᱭᱩᱜᱼᱟ, ᱪᱮᱫᱟᱜ ᱵᱟᱝ ᱚᱱᱛᱮ ᱪᱟᱞᱟᱣ ᱮᱱᱟ, ᱚᱱᱛᱮ ᱥᱚᱢᱚᱭ ᱵᱟᱹᱱᱩᱜᱼᱟ, ᱟᱨ ᱚᱱᱛᱮ ᱫᱚ ᱫᱚᱠᱟᱱ ᱯᱟᱹᱴᱤ ᱠᱚ ᱠᱷᱩᱞᱟᱹᱣ ᱞᱮᱠᱷᱟᱡ ᱵᱟᱠᱚ ᱪᱟᱞᱟᱣ ᱦᱚᱪᱚᱣᱟᱜᱼᱟ᱾ ᱥᱟᱢᱱᱮ ᱨᱮ ᱢᱟᱢᱟ ᱛᱟᱠᱚ ᱢᱮᱱᱟᱜ ᱠᱚᱣᱟ, ᱢᱟᱢᱟ ᱛᱟᱠᱚ ᱞᱟᱦᱟ ᱥᱮᱫ ᱵᱮᱜᱚᱨ ᱫᱚ ᱵᱟᱝ ᱪᱟᱞᱟᱣᱟ, ᱪᱮᱫᱟᱜ ᱵᱟᱝ ᱥᱚᱡᱟ ᱠᱚ ᱢᱮᱱᱟ, "ᱮᱭ, ᱠᱟᱦᱟᱸ ᱠᱟ ᱨᱟᱦᱱᱮ ᱣᱟᱞᱟ?" ᱢᱟ ᱟᱫᱚ ᱪᱮᱫ ᱮᱢ ᱢᱮᱛᱟᱣ ᱠᱚᱣᱟ? ᱟᱫᱚ ᱚᱱᱟᱛᱮ ᱱᱚᱰᱮ ᱠᱷᱚᱡ ᱜᱮ ᱨᱩᱣᱟᱹᱲ ᱦᱩᱭᱩᱜᱼᱟ᱾ ᱱᱚᱜᱼᱚᱭ ᱱᱚᱰᱮ ᱯᱮ ᱧᱮᱞ ᱧᱟᱢ ᱮᱫᱟ, ᱱᱚᱣᱟ ᱫᱚ ᱚᱸᱰᱮ ᱢᱤᱫᱴᱮᱡ ᱞᱩᱲᱤ ᱠᱚ ᱛᱤᱸᱜᱩ ᱟᱠᱟᱫᱼᱟ᱾ ᱦᱳᱭ, ᱵᱟᱥ ᱠᱚ ᱦᱤᱡᱩᱜ ᱠᱟᱱᱟ ᱯᱮ ᱧᱮᱞ ᱮᱫᱟ᱾ ᱟᱨ ᱱᱚᱰᱮ ᱠᱷᱚᱡ ᱨᱩᱣᱟᱹᱲᱚᱜ ᱦᱩᱭᱩᱜᱼᱟ, ᱚᱱᱛᱮ ᱢᱮᱱ ᱨᱳᱰ ᱠᱟᱱᱟ, ᱦᱟᱱᱛᱮ ᱫᱚ ᱢᱮᱱ ᱨᱳᱰ ᱯᱟᱥᱮ ᱛᱮᱜᱮ ᱪᱟᱞᱟᱜ ᱦᱩᱭᱩᱜ ᱠᱟᱱᱟ᱾ ᱟᱫᱚ ᱚᱱᱛᱮ ᱟᱨ ᱵᱟᱝ ᱪᱟᱞᱟᱣᱟ, ᱛᱚ ᱨᱩᱣᱟᱹᱲ ᱦᱩᱭᱩᱜᱼᱟ ᱱᱚᱰᱮ ᱠᱷᱚᱡ ᱜᱮ᱾ ᱱᱤᱭᱟᱹ ᱠᱚᱨᱮ ᱠᱷᱚᱡ ᱜᱮ ᱢᱚᱴᱟᱢᱩᱴᱤ 5-10 ᱢᱤᱱᱤᱴ ᱥᱩᱴ ᱞᱮᱠᱷᱟᱱ ᱜᱮ ᱢᱟᱱᱮ ᱟᱯᱞᱳᱰ ᱵᱷᱤᱰᱤᱭᱳ ᱫᱚ ᱵᱮᱱᱟᱜ ᱚᱱᱮ᱾ ᱴᱟᱭᱤᱢ ᱠᱚ ᱵᱟᱝ ᱧᱟᱢᱚᱜ ᱠᱟᱱᱟ ᱦᱳ ᱵᱚᱭᱦᱟ, ᱟᱨ ᱥᱟᱺᱜᱤᱧ ᱵᱷᱟᱜᱮ ᱥᱮᱫ ᱡᱟᱭᱜᱟᱢ ᱪᱟᱞᱟᱜᱼᱟ, ᱟᱫᱚ ᱵᱷᱟᱜᱮ ᱵᱷᱟᱜᱮ ᱡᱤᱱᱤᱥ ᱥᱩᱴᱤᱝ ᱞᱮᱠᱷᱟᱱ ᱫᱚ ᱟᱯᱱᱟᱨ ᱦᱚᱸ ᱠᱷᱚᱨᱪᱟ ᱠᱟᱛᱮ ᱪᱟᱞᱟᱜ ᱦᱩᱭᱩᱜᱼᱟ᱾ ᱟᱫᱚ ᱥᱟᱺᱜᱤᱧ ᱥᱮᱫ ᱵᱮᱜᱚᱨ ᱵᱟᱝ ᱫᱚ ᱚᱱᱟ ᱞᱩᱜᱽᱲᱤ ᱰᱚᱢᱵᱟᱨ ᱯᱟᱥᱮ ᱠᱮ ᱚᱸᱰᱮ ᱫᱚ ᱠᱮᱵᱚᱞ ᱠᱚ ᱠᱷᱩᱞᱟᱹᱭᱮᱫᱟ ᱟᱯᱮᱞ ᱠᱚ᱾